ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱱᱚᱝᱠᱟᱱ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ ᱟᱯᱮ ᱠᱚ ᱥᱟᱢᱟᱝ ᱨᱮ, ᱡᱟᱦᱟᱸ ᱫᱚ ᱚᱱᱟ ᱜᱷᱚᱴᱚᱱᱟ ᱫᱚ ᱜᱷᱚᱴᱟᱣ ᱟᱠᱟᱱᱟ ᱩᱰᱤᱥᱟ ᱯᱚᱱᱚᱛ ᱨᱮ ᱢᱤᱫ ᱯᱩᱞᱤᱥ ᱥᱴᱮᱥᱚᱱ ᱨᱮ, ᱧᱩᱛᱩᱢ ᱫᱚ ᱦᱩᱭᱩᱜ ᱠᱟᱱᱟ ᱵᱷᱚᱨᱚᱛᱯᱩᱨ ᱯᱩᱞᱤᱥ ᱥᱴᱮᱥᱚᱱ, ᱚᱱᱟ ᱫᱚ ᱵᱷᱩᱵᱽᱱᱮᱥᱚᱨ ᱮᱨᱤᱭᱟ ᱨᱮ ᱯᱟᱲᱟᱜ ᱠᱟᱱᱟ᱾ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱯᱩᱨᱟᱹ ᱥᱟᱨᱟ ᱫᱤᱥᱚᱢ ᱨᱮ ᱚᱱᱟ ᱠᱚ ᱪᱚᱨᱪᱟᱭᱮᱫᱼᱟ᱾ ᱛᱚ ᱜᱷᱚᱴᱚᱱᱟ ᱫᱚ ᱱᱚᱝᱠᱟ ᱟᱠᱟᱱᱟ, ᱢᱤᱫᱴᱟᱝ ᱢᱮᱡᱚᱨ ᱟᱨ ᱟᱡ ᱵᱟᱹᱦᱩ, ᱟᱡ ᱵᱟᱹᱦᱩ ᱢᱟ ᱦᱟᱸᱜ ᱵᱟᱝᱟ, ᱵᱟᱹᱦᱩᱭ ᱦᱩᱭᱩᱜ ᱞᱟᱹᱜᱤᱫᱼᱟ᱾ ᱛᱚ ᱚᱱᱮ ᱚᱱᱠᱟ, ᱛᱚ ᱩᱱᱤ ᱥᱟᱞᱟᱜ ᱟᱹᱰᱤᱜᱟᱱ ᱵᱮᱵᱟᱹᱲᱤᱡ ᱦᱩᱭ ᱟᱠᱟᱱᱟ ᱯᱩᱞᱤᱥ ᱥᱴᱮᱥᱚᱱ ᱵᱷᱤᱛᱤᱨ ᱨᱮ᱾ ᱢᱟᱱᱮ ᱩᱱᱤ ᱠᱩᱲᱤᱭᱟᱜ ᱡᱟᱦᱟᱸ ᱞᱟᱹᱭ, ᱛᱚ ᱵᱮᱵᱟᱹᱲᱤᱡ ᱫᱚ ᱱᱚᱝᱠᱟ ᱦᱩᱭ ᱟᱠᱟᱱᱟ, ᱩᱱᱤ ᱠᱚ ᱫᱟᱞ ᱠᱟᱫᱮᱭᱟ, ᱫᱟᱞ ᱠᱟᱛᱮᱫ ᱩᱱᱤ ᱥᱟᱨᱤᱨᱤᱠᱚ ᱱᱤᱨᱡᱟᱛᱚᱱᱟ ᱠᱚ ᱮᱢ ᱠᱟᱣᱫᱮᱭᱟ, ᱢᱮᱱᱴᱟᱞᱤ ᱠᱚ ᱴᱚᱨᱪᱚᱨ ᱠᱟᱫᱮᱭᱟ᱾ ᱛᱚ ᱱᱚᱜᱼᱚᱭ ᱱᱚᱝᱠᱟᱱ ᱠᱤᱪᱷᱩᱜᱟᱱ ᱜᱷᱚᱴᱚᱱᱟ ᱜᱷᱚᱴᱟᱣ ᱟᱠᱟᱱᱟ ᱢᱮᱱᱛᱮ ᱩᱱᱤ ᱞᱟᱹᱭᱮᱫᱼᱟᱭ᱾ ᱛᱤ ᱱᱚᱝᱠᱟ ᱦᱟᱸᱜ ᱵᱟᱭ ᱨᱟᱠᱟᱵ ᱫᱟᱲᱮᱭᱟᱜ ᱠᱟᱱᱟᱭ, ᱦᱚᱥᱯᱤᱴᱟᱞ ᱠᱷᱚᱱ ᱡᱚᱠᱷᱚᱱᱮ ᱚᱰᱚᱠᱚᱜ ᱠᱟᱱᱟᱭ, ᱛᱤ ᱨᱟᱹᱯᱩᱫ ᱟᱠᱟᱱ ᱛᱟᱭ ᱞᱮᱠᱟ ᱧᱮᱞᱚᱜ ᱠᱟᱱᱟ, ᱟᱨ ᱵᱟᱝ ᱦᱟᱸᱰᱮ ᱱᱟᱰᱮ ᱫᱟᱞ ᱪᱤᱠᱷᱱᱟᱹ ᱠᱚ ᱢᱮᱱᱟᱜ ᱠᱟᱜᱼᱟ᱾ ᱛᱚ ᱱᱚᱜᱼᱚᱭ ᱱᱚᱝᱠᱟ ᱩᱱᱤᱭᱟᱜ ᱠᱚᱢᱯᱞᱮᱱ ᱦᱩᱭᱩᱜ ᱠᱟᱱᱟ, ᱯᱩᱞᱤᱥ ᱤᱧ ᱪᱮᱛᱟᱱ ᱨᱮᱠᱚ ᱱᱟᱦᱟᱪᱟᱨ ᱠᱟᱜᱼᱟ᱾ ᱤᱧ ᱡᱚᱠᱷᱚᱱ ᱠᱚᱢᱯᱞᱮᱱ ᱚᱞᱤᱧ ᱪᱟᱞᱟᱣᱮᱱᱟ, ᱩᱱᱠᱩ ᱤᱧ ᱪᱮᱛᱟᱱ ᱨᱮᱠᱚ ᱱᱟᱦᱟᱪᱟᱨ ᱠᱮᱜᱼᱟ, ᱤᱧᱟᱹᱜ ᱠᱚᱢᱯᱞᱮᱱ ᱵᱟᱠᱚ ᱚᱞ ᱞᱮᱜᱼᱟ᱾ ᱛᱚ ᱥᱟᱹᱨᱤ ᱨᱮ ᱪᱮᱫ ᱦᱩᱭ ᱠᱚᱜᱼᱟ ᱜᱷᱚᱴᱚᱱᱟ, ᱚᱱᱟ ᱠᱟᱹᱴᱤᱡ ᱵᱚᱱ ᱨᱚᱯᱚᱲ ᱧᱚᱜᱚᱜᱼᱟ᱾ ᱥᱟᱹᱨᱤ ᱨᱮᱫᱚ ᱩᱱᱤ ᱡᱟᱦᱟᱸᱭ, ᱩᱱᱤ ᱦᱟᱸᱜ ᱠᱩᱲᱤ, ᱩᱱᱤ ᱫᱚ ᱦᱟᱸᱜ ᱨᱟᱹᱥᱠᱟᱹ ᱛᱮᱫᱚ ᱯᱩᱞᱤᱥ ᱥᱴᱮᱥᱚᱱ ᱫᱚ ᱵᱟᱭ ᱪᱟᱞᱟᱣ ᱠᱟᱱᱟ, ᱥᱮ ᱩᱱᱤ ᱨᱟᱹᱥᱠᱟᱹᱭ ᱵᱩᱡᱷᱟᱹᱣᱮᱫ ᱛᱟᱦᱮᱸᱫ ᱯᱩᱞᱤᱥ ᱥᱴᱮᱥᱚᱱ ᱨᱮ ᱪᱟᱞᱟᱣ ᱠᱟᱛᱮ ᱤᱧ ᱫᱚᱱᱟ, ᱮᱱᱮᱡ, ᱰᱤᱡᱮ, ᱰᱟᱹᱵᱩᱝ ᱰᱮᱱᱥ ᱟᱹᱧ, ᱚᱱᱟ ᱵᱷᱟᱹᱵᱤ ᱠᱟᱛᱮ ᱮ ᱪᱟᱞᱟᱣ ᱞᱮᱱᱟᱭ ᱠᱤ? ᱵᱟᱝᱟ, ᱩᱱᱤ ᱫᱚ ᱯᱨᱚᱵᱞᱮᱢ ᱨᱮ ᱧᱩᱨ ᱟᱠᱟᱱᱟᱭ, ᱚᱱᱟ ᱠᱷᱟᱹᱛᱤᱨ ᱚᱸᱰᱮ ᱩᱱᱤ ᱪᱟᱞᱟᱣ ᱞᱮᱱᱟᱭ᱾ ᱛᱚ ᱯᱨᱚᱵᱞᱮᱢ ᱫᱚ ᱱᱚᱣᱟ, ᱨᱚᱰ ᱨᱳᱢᱤᱭᱳ ᱠᱤᱪᱷᱤ ᱵᱟᱦᱨᱮ ᱨᱮ, ᱵᱟᱡᱟᱨ ᱥᱮᱫ ᱨᱮ ᱩᱱᱤ ᱠᱚ ᱦᱚᱨᱚᱵᱚᱨᱚ ᱞᱮᱫᱮᱭᱟ᱾ ᱩᱱᱤ ᱥᱩᱢᱩᱝ ᱫᱚ ᱵᱟᱝᱟ, ᱟᱡ ᱥᱟᱞᱟᱜ ᱩᱱᱤ ᱢᱮᱡᱚᱨ ᱟᱨ ᱩᱱᱤ ᱠᱩᱲᱤ ᱦᱟᱸᱜ ᱵᱟᱱᱟ ᱦᱚᱲ ᱠᱚ ᱦᱚᱨᱚᱵᱚᱨᱚ ᱞᱮᱫ ᱠᱤᱱᱟ᱾ ᱯᱷᱟᱭᱱᱟᱞᱤ ᱚᱱᱟ ᱠᱷᱟᱹᱛᱤᱨ ᱩᱱᱠᱤᱱ ᱫᱚ ᱠᱚᱢᱯᱞᱮᱱᱴ ᱚᱞ ᱠᱤᱱ ᱪᱟᱞᱟᱣ ᱞᱮᱱᱟ ᱡᱮ ᱥᱤᱠᱩᱨᱤᱴᱤ ᱵᱮᱵᱚᱥᱛᱷᱟ ᱠᱟᱹᱴᱤᱡ ᱫᱚᱨᱠᱟᱨᱚᱜ ᱠᱟᱱᱟ, ᱪᱮᱫᱟᱜ ᱥᱮ ᱟᱹᱞᱤᱧ ᱪᱮᱛᱟᱱ ᱨᱮ ᱵᱤᱯᱚᱫ ᱢᱮᱱᱟᱜ ᱠᱟᱜᱼᱟ, ᱱᱚᱝᱠᱟ ᱱᱚᱝᱠᱟ ᱜᱷᱚᱴᱚᱱᱟ ᱜᱷᱚᱴᱟᱣ ᱟᱠᱟᱱᱟ᱾ ᱛᱚ ᱩᱱᱤ ᱦᱟᱸᱜ ᱡᱚᱠᱷᱚᱱ ᱚᱸᱰᱮ ᱠᱷᱚᱡ ᱴᱮᱱᱥᱚᱱ ᱠᱟᱛᱮ ᱦᱮᱡ ᱟᱠᱟᱱᱟᱭ, ᱛᱚ ᱯᱩᱞᱤᱥ ᱥᱴᱮᱥᱚᱱ ᱥᱮᱴᱮᱨ ᱠᱟᱛᱮ ᱦᱟᱸᱜ ᱩᱱᱤ ᱢᱟ ᱵᱚᱛᱚᱨ ᱵᱚᱛᱚᱨ ᱢᱟ ᱵᱟᱭ ᱞᱟᱹᱭᱟᱭ, ᱥᱮ ᱢᱟᱱᱮ ᱠᱩᱠᱩᱡ ᱛᱷᱤᱨᱚᱜ ᱟᱭ, ᱚᱱᱠᱟ ᱠᱟᱛᱮ ᱢᱟ ᱵᱟᱭ ᱞᱟᱹᱭᱟᱭ, ᱡᱮᱦᱮᱛᱩ ᱮᱡᱩᱠᱮᱴᱮᱰ ᱠᱩᱲᱤ ᱠᱟᱱᱟᱭ᱾ ᱟᱫᱚ ᱩᱱᱤ ᱦᱚᱸ ᱚᱱᱠᱟ ᱴᱮᱱᱥᱚᱱ ᱫᱷᱟᱨᱟ ᱛᱮᱜᱮ ᱞᱟᱹᱭᱮᱜᱼᱟᱭ, "ᱞᱚᱜᱚᱱ ᱧᱚᱜ ᱤᱧᱟᱹᱜ ᱠᱚᱢᱯᱞᱮᱱᱴ ᱚᱞ ᱯᱮ᱾" ᱛᱚ ᱱᱚᱜᱼᱚᱭ ᱡᱮ ᱚᱱᱮ ᱡᱮ ᱩᱱᱤ ᱡᱟᱦᱟᱸ ᱞᱮᱠᱟ ᱥᱤᱥᱴᱮᱢ ᱛᱮ ᱞᱟᱹᱭ ᱠᱮᱜᱼᱟᱭ, ᱚᱱᱟ ᱯᱟᱞᱮ ᱯᱩᱞᱤᱥ ᱦᱟᱸᱜ ᱵᱟᱠᱚ ᱠᱩᱥᱤ ᱠᱟᱣᱟ᱾ ᱚᱵভিᱭᱟᱥᱞᱤ ᱯᱩᱞᱤᱥ ᱫᱚ ᱵᱟᱠᱚ ᱠᱩᱥᱤᱭᱟᱜᱼᱟ᱾ ᱯᱩᱞᱤᱥ ᱫᱚ ᱚᱱᱟ ᱠᱚ ᱠᱩᱥᱤᱭᱟᱜᱼᱟ, ᱟᱢ ᱥᱟᱨᱟ ᱜᱷᱟᱹᱲᱤ ᱦᱤᱡᱩᱜ ᱢᱮ, ᱥᱟᱨ ᱥᱟᱨ ᱞᱟᱹᱭ ᱠᱟᱛᱮ ᱠᱩᱠᱩᱡ ᱠᱚᱜ ᱢᱮ ᱢᱤᱫ ᱠᱚᱬ ᱨᱮ, ᱟᱞᱮ ᱥᱟᱢᱟᱝ ᱨᱮ ᱡᱳᱨ ᱡᱳᱨ ᱟᱞᱚᱢ ᱨᱚᱲᱟ᱾ ᱯᱩᱞᱤᱥ ᱫᱚ ᱚᱱᱟ ᱫᱚ ᱵᱟᱠᱚ ᱠᱩᱥᱤᱭᱟᱜᱼᱟ᱾ ᱡᱩᱫᱤ ᱡᱳᱨᱮᱢ ᱨᱚᱲ ᱠᱮᱜᱼᱟ, ᱫᱟᱞ ᱢᱮᱭᱟ ᱠᱚ, ᱛᱚᱞ ᱢᱮᱭᱟ ᱠᱚ, ᱡᱮᱞ ᱨᱮᱠᱚ ᱥᱟᱢᱵᱟᱣ ᱜᱚᱫ ᱠᱟᱢᱟ, ᱵᱟᱠᱷᱟᱡ ᱟᱢ ᱪᱮᱛᱟᱱ ᱨᱮ ᱡᱟᱦᱟᱱᱟᱜ ᱜᱮ ᱠᱮᱥ ᱠᱚ ᱴᱷᱩᱠᱟᱹᱣ ᱜᱚᱫ ᱠᱟᱜᱼᱟ᱾ ᱟᱠᱚᱣᱟᱜ ᱦᱟᱛ ᱨᱮ ᱟᱹᱭᱤᱱ ᱢᱮᱱᱟᱜ ᱠᱟᱜᱼᱟ, ᱟᱵᱚ ᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱛᱚ ᱚᱱᱠᱟ ᱜᱷᱚᱴᱚᱱᱟ ᱮᱠᱡᱟᱠᱴᱞᱤ ᱦᱩᱭ ᱟᱠᱟᱱᱟ᱾ ᱩᱱᱤ ᱡᱟᱦᱟᱸ ᱠᱚᱜᱮ ᱦᱟᱸᱜ ᱚᱸᱰᱮ ᱨᱚᱲ ᱠᱟᱜᱼᱟᱭ ᱡᱳᱨ ᱡᱳᱨ, ᱚᱱᱟ ᱵᱟᱠᱚ ᱠᱩᱥᱤ ᱠᱟᱣᱟ, ᱚᱱᱟ ᱠᱷᱟᱹᱛᱤᱨ ᱩᱱᱤ ᱦᱟᱱᱛᱮ ᱱᱟᱛᱮ ᱠᱚ ᱢᱮᱱ ᱠᱟᱣᱫᱮᱭᱟ᱾ ᱢᱩᱪᱟᱹᱫ ᱨᱮ ᱩᱱᱤ ᱞᱟᱹᱭᱮᱫᱼᱟᱭ, ᱟᱯᱮ ᱪᱮᱫ ᱯᱩᱭᱥᱟᱹ ᱯᱮ ᱧᱟᱢᱮᱫᱼᱟ, ᱥᱚᱨᱠᱟᱨᱮ ᱮᱢᱟ ᱯᱮ ᱠᱟᱱᱟ, ᱱᱚᱜᱼᱚ ᱱᱚᱝᱠᱟ ᱜᱩᱱᱰᱟᱜᱟᱨᱫᱤ ᱵᱟᱠᱷᱨᱟ ᱟᱯᱮ ᱠᱟᱹᱢᱤ ᱪᱮᱫᱟᱜ ᱵᱟᱯᱮ ᱠᱚᱨᱟᱣᱮᱫᱼᱟ? ᱤᱧ ᱠᱚᱢᱯᱞᱮᱱᱴ ᱚᱞᱤᱧ ᱦᱮᱡ ᱟᱠᱟᱱᱟ, ᱠᱚᱢᱯᱞᱮᱱᱴ ᱚᱞ ᱛᱤᱧ ᱯᱮᱥᱮ, ᱪᱮᱫ ᱠᱷᱟᱹᱛᱤᱨ ᱯᱮ ᱦᱚᱨᱚᱵᱚᱨᱚᱧ ᱠᱟᱱᱟ? ᱛᱚ ᱱᱚᱜᱼᱚ ᱱᱚᱝᱠᱟᱱ ᱠᱟᱛᱷᱟ ᱠᱤᱪᱷᱤ ᱜᱟᱱᱮ ᱞᱟᱹᱭ ᱠᱟᱜᱼᱟᱭ, ᱞᱟᱥᱴ ᱨᱮ ᱩᱱᱤ ᱦᱟᱸᱜ ᱡᱮᱞ ᱨᱮᱠᱚ ᱥᱟᱢᱵᱟᱣ ᱠᱮᱫᱟ, ᱩᱱᱤ ᱥᱩᱢᱩᱝ ᱫᱚ ᱵᱟᱝᱟ, ᱩᱱᱤ ᱢᱮᱡᱚᱨ ᱦᱚᱸᱠᱚ ᱥᱟᱢᱵᱟᱣ ᱠᱟᱫᱮᱭᱟ᱾ ᱛᱚ ᱚᱱᱮ ᱚᱱᱟ ᱜᱷᱚᱴᱚᱱᱟ ᱟᱹᱰᱤ ᱢᱟᱨᱟᱝ ᱪᱚᱨᱪᱟ ᱨᱮᱱᱟᱜ ᱵᱤᱥᱚᱭ, ᱟᱹᱰᱤ ᱦᱟᱦᱟᱲᱟ, ᱜᱚᱴᱟ ᱫᱩᱱᱤᱭᱟᱹ ᱨᱮ ᱚᱱᱟ ᱠᱚ ᱠᱟᱛᱷᱟᱭᱮᱫᱼᱟ᱾ ᱛᱚ ᱪᱤᱠᱟᱹᱛᱮ ᱯᱩᱞᱤᱥ ᱦᱩᱭ ᱠᱟᱛᱮᱫ ᱢᱤᱫᱴᱟᱝ ᱢᱮᱡᱚᱨ ᱯᱩᱞᱤᱥ ᱥᱴᱮᱥᱚᱱ ᱨᱮᱠᱚ ᱥᱟᱢᱵᱟᱣ ᱠᱮᱫᱟ? ᱦᱚᱸ, ᱥᱟᱢᱵᱟᱣ ᱫᱟᱲᱮᱭᱟᱠᱚᱣᱟ ᱠᱚ, ᱢᱮᱱᱠᱷᱟᱱ ᱵᱷᱩᱞ ᱧᱮᱞ ᱠᱟᱛᱮ᱾ ᱩᱱᱤ ᱢᱟ ᱠᱚᱢᱯᱞᱮᱱᱴ ᱚᱞᱮ ᱪᱟᱞᱟᱣᱟ, ᱩᱱᱤ ᱢᱟ ᱟᱡᱟᱜ ᱯᱨᱚᱵᱞᱮᱢ ᱞᱟᱹᱞᱟᱹᱭᱮ ᱪᱟᱞᱟᱣᱟ, ᱟᱢ ᱫᱚ ᱩᱱᱤ ᱜᱮᱢ ᱥᱟᱢᱵᱟᱣᱮᱭᱟ᱾ ᱛᱚ ᱯᱩᱞᱤᱥ ᱥᱴᱮᱥᱚᱱ ᱨᱮᱱᱟᱜ ᱢᱤᱫᱴᱟᱝ ᱥᱟᱹᱨᱤ ᱠᱟᱛᱷᱟᱧ ᱞᱟᱹᱭᱟᱯᱮ ᱠᱟᱱᱟ, ᱯᱩᱞᱤᱥᱟᱜ ᱵᱤᱦᱮᱵᱤᱭᱚᱨ ᱚᱠᱟ ᱞᱮᱠᱟ ᱛᱟᱦᱮᱱᱟ ᱱᱚᱨᱢᱟᱞ ᱦᱚᱲ ᱥᱟᱞᱟᱜ᱾ ᱤᱧᱟᱹᱜ ᱠᱟᱛᱷᱟᱧ ᱞᱟᱹᱭᱟᱯᱮ ᱛᱟᱵᱚᱱᱟ, ᱤᱧ ᱢᱤᱫ ᱫᱷᱟᱣ ᱯᱩᱞᱤᱥ ᱥᱴᱮᱥᱚᱱᱤᱧ ᱪᱟᱞᱟᱣ ᱞᱮᱱᱟ, ᱱᱚᱝᱠᱟ ᱜᱮ ᱯᱩᱭᱞᱩ ᱛᱤᱥᱤᱧ ᱪᱟᱞᱟᱣ ᱞᱮᱱᱟ, ᱚᱱᱟ ᱫᱚ ᱦᱩᱭᱩᱜ ᱠᱟᱱᱟ ᱯᱟᱥᱯᱳᱨᱴ ᱵᱮᱱᱟᱣ ᱵᱟᱠᱷᱨᱟ᱾ ᱯᱟᱥᱯᱳᱨᱴ ᱵᱮᱱᱟᱣ ᱵᱟᱠᱷᱨᱟᱧ ᱪᱟᱞᱟᱣ ᱞᱮᱱᱟ ᱯᱩᱞᱤᱥ ᱥᱴᱮᱥᱚᱱ, ᱢᱤᱫᱴᱟᱝ ᱥᱟᱭᱤᱱ ᱫᱚᱨᱠᱟᱨᱚᱜ ᱠᱟᱱ ᱛᱟᱦᱮᱸᱜᱼᱟ᱾ ᱯᱟᱥᱯᱳᱨᱴ ᱡᱟᱦᱟᱸᱭ ᱠᱚᱠᱚ ᱵᱮᱱᱟᱣ ᱠᱟᱜᱼᱟ, ᱩᱱᱠᱩ ᱫᱚᱠᱚ ᱵᱟᱲᱟᱭᱟ ᱢᱤᱫᱴᱟᱝ ᱥᱟᱭᱤᱱ ᱫᱚᱨᱠᱟᱨᱚᱜᱼᱟ᱾ ᱤᱧ ᱡᱚᱠᱷᱚᱱ ᱯᱩᱭᱞᱩ ᱦᱤᱞᱳᱜ ᱤᱧ ᱪᱟᱞᱟᱣᱮᱱᱟ, ᱚᱸᱰᱮ ᱦᱟᱸᱜ ᱡᱟᱦᱟᱸᱭ ᱜᱮ ᱩᱱᱠᱩ ᱦᱟᱵᱤᱞᱫᱟᱨ ᱠᱚ ᱪᱤᱞᱤ ᱠᱚ ᱦᱟᱸᱜ ᱚᱸᱰᱮ ᱠᱚ ᱛᱟᱦᱮᱸ ᱠᱟᱱᱟ, ᱩᱱᱠᱩ ᱠᱚ ᱢᱤᱛᱟᱹᱧ ᱠᱟᱱᱟ, "ᱚᱠᱚᱭ ᱴᱷᱮᱱᱮᱢ ᱦᱮᱡ ᱟᱠᱟᱱᱟ?" ᱤᱧ ᱞᱟᱹᱭᱮᱫᱟᱹᱧ, "ᱥᱟᱨ ᱥᱟᱞᱟᱜ ᱫᱮᱠᱷᱟ ᱦᱩᱭᱩᱜᱼᱟ ᱟᱨ ᱢᱤᱫᱴᱟᱝ ᱥᱟᱭᱤᱱ ᱫᱚᱨᱠᱟᱨ᱾" ᱩᱱᱤ ᱥᱟᱨ ᱫᱚ ᱚᱸᱰᱮ ᱜᱮ ᱢᱮᱱᱟᱭᱟ, IIC ᱥᱮ ᱪᱤᱞᱤ ᱦᱟᱸᱜ, ᱢᱮᱱᱠᱷᱟᱱ ᱩᱱᱤ ᱫᱚᱠᱚ ᱞᱟᱹᱭᱮᱜᱼᱟ ᱩᱱᱤ ᱵᱟᱹᱱᱩᱜ ᱠᱟᱫᱮᱭᱟ, ᱰᱤᱭᱩᱴᱤ ᱪᱟᱞᱟᱣ ᱠᱟᱱᱟ, ᱜᱟᱹᱰᱤ ᱠᱚ ᱡᱷᱚᱛᱚ ᱦᱮᱱᱟᱜᱼᱟ᱾ ᱤᱧᱤᱧ ᱧᱮᱞ ᱠᱮᱫᱟ, ᱤᱧ ᱢᱟᱲᱟᱝ ᱨᱮᱜᱮ ᱫᱟᱬᱟ ᱵᱟᱲᱟᱭᱮᱫᱼᱟ, ᱵᱟᱠᱚ ᱥᱟᱭᱤᱱ ᱦᱚᱪᱚ ᱟᱹᱫᱤᱧᱟ, ᱵᱷᱮᱡᱟ ᱨᱩᱣᱟᱹᱲ ᱠᱤᱫᱤᱧᱟ ᱠᱚ᱾ ᱴᱷᱤᱠ ᱜᱮᱭᱟ ᱛᱚᱵᱮ, ᱟᱨ ᱢᱤᱫ ᱫᱤᱱᱤᱧ ᱪᱟᱞᱟᱣᱮᱱᱟ, ᱤᱱ ᱦᱤᱞᱳᱜ ᱦᱚᱸ ᱵᱟᱠᱚ ᱥᱟᱭᱤᱱ ᱦᱚᱪᱚ ᱟᱹᱫᱤᱧᱟ, ᱟᱨᱦᱚᱸ ᱠᱚ ᱵᱷᱮᱡᱟ ᱨᱩᱣᱟᱹᱲ ᱠᱤᱫᱤᱧᱟ᱾ ᱪᱤᱞᱤ ᱞᱮᱠᱟ ᱛᱟᱨ ᱠᱚ ᱵᱷᱟᱹᱵᱤᱧ ᱠᱟᱱᱟ, ᱤᱧ ᱫᱚ ᱢᱟᱹᱱᱢᱤ ᱥᱮ ᱵᱟᱝ ᱠᱟᱹᱱᱟᱹᱧ? ᱯᱩᱨᱟᱹ ᱢᱟᱱᱮ ᱚᱠᱚᱭ ᱦᱚᱸ ᱵᱟᱠᱚ ᱠᱩᱠᱞᱤ ᱠᱟᱱᱟ ᱟᱢᱟᱜ ᱱᱤᱦᱟᱹᱛᱤ ᱫᱚᱨᱠᱟᱨ ᱥᱮ ᱵᱟᱝᱟ, ᱪᱮᱫ ᱦᱚᱸ ᱵᱟᱝ, ᱵᱷᱮᱡᱟ ᱨᱩᱣᱟᱹᱲᱤᱧ ᱠᱟᱱᱟ ᱠᱚ᱾ ᱢᱚᱬᱮ ᱛᱩᱨᱩᱭ ᱫᱤᱱ ᱡᱚᱠᱷᱚᱱ ᱠᱚᱱᱴᱤᱱᱤᱭᱩ ᱠᱚ ᱧᱮᱞ ᱠᱤᱫᱤᱧᱟ, ᱱᱩᱭ ᱢᱟ ᱫᱤᱱ ᱜᱮᱭ ᱦᱤᱡᱩᱜ ᱠᱟᱱᱟᱭ, ᱱᱤᱦᱟᱹᱛᱤ ᱛᱟᱭ ᱫᱚᱨᱠᱟᱨ ᱪᱮᱫ ᱪᱚᱝ, ᱩᱱ ᱡᱚᱠᱷᱟᱜ ᱠᱚ ᱢᱤᱛᱟᱹᱧ ᱠᱟᱱᱟ, "ᱱᱩᱭ ᱥᱟᱨ ᱢᱟ ᱫᱚᱥᱠᱚᱛ ᱦᱚᱪᱚᱭ ᱢᱮ᱾" ᱤᱱᱟᱹ ᱯᱚᱨᱮ ᱩᱱᱤ ᱴᱷᱮᱱᱤᱧ ᱪᱟᱞᱟᱣᱮᱱᱟ, ᱫᱚᱥᱠᱚᱛ ᱠᱮᱜᱼᱟᱭ ᱢᱤᱫ ᱰᱚᱸᱰᱮᱠ ᱨᱮ᱾ ᱩᱱᱤ ᱥᱟᱨ ᱡᱚᱠᱷᱚᱱᱤᱧ ᱵᱟᱲᱟᱭ ᱠᱮᱜᱼᱟ, ᱚᱦᱚ, ᱱᱩᱜᱼᱩ ᱱᱩᱭ ᱠᱟᱱᱟᱭ IIC, ᱩᱱᱤ ᱢᱟ ᱯᱩᱭᱞᱩ ᱦᱤᱞᱳᱜ ᱠᱷᱚᱱᱤᱧ ᱧᱮᱞᱮ ᱠᱟᱱᱟ, ᱮᱸᱰᱮ ᱜᱮ ᱟᱹᱪᱩᱨ ᱵᱟᱲᱟᱜ ᱠᱟᱱᱟᱭ, ᱫᱟᱬᱟ ᱵᱟᱲᱟᱭᱮᱜᱼᱟ᱾ ᱛᱚᱵᱮ ᱱᱩᱜᱼᱩ ᱱᱩᱠᱩ ᱚᱸᱰᱨᱚᱡ ᱫᱚ ᱪᱮᱫ ᱠᱷᱟᱹᱛᱤᱨ ᱤᱧ ᱫᱚᱠᱚ ᱢᱟᱱᱟᱧ ᱠᱟᱱ ᱛᱟᱦᱮᱸᱫ? ᱟᱢ ᱫᱚ ᱟᱞᱚᱢ ᱦᱤᱡᱩᱜᱼᱟ, ᱥᱟᱨ ᱵᱟᱹᱱᱩᱜ ᱠᱟᱫᱮᱭᱟ, ᱛᱟᱭᱚᱢ ᱵᱤᱫᱟᱹᱞ ᱦᱤᱡᱩᱜ ᱢᱮ, ᱥᱟᱨ ᱵᱤᱡᱤ ᱨᱮ ᱢᱮᱱᱟᱭ, ᱚᱱᱠᱟ ᱪᱮᱫᱟᱜ ᱠᱚ ᱢᱤᱛᱟᱹᱧ ᱠᱟᱱᱟ? ᱢᱟᱱᱮ ᱟᱠᱚᱣᱟᱜ ᱢᱮᱱᱴᱟᱞᱤ ᱢᱟᱭᱤᱱᱰ ᱨᱮ ᱥᱮᱴ ᱟᱠᱟᱱᱟ ᱡᱮ ᱱᱚᱨᱢᱟᱞ ᱡᱟᱦᱟᱸᱭ ᱜᱮ ᱦᱤᱡᱩᱜᱼᱟ, ᱵᱟᱵᱚᱱ ᱮᱱᱴᱨᱤ ᱦᱚᱪᱚᱭᱟ ᱯᱩᱞᱤᱥ ᱥᱴᱮᱥᱚᱱ ᱵᱷᱤᱛᱤᱨ ᱨᱮ᱾ ᱩᱱᱠᱩ ᱥᱟᱨᱟ ᱜᱷᱟᱹᱲᱤ ᱠᱚ ᱪᱟᱦᱟᱣᱟ ᱠᱮᱥ ᱪᱤᱠᱟᱹᱛᱮ ᱠᱚᱢ ᱧᱚᱜ ᱠᱚ ᱦᱟᱛᱟᱣᱟ, ᱠᱮᱥ ᱠᱚᱢ ᱧᱚᱜ ᱛᱟᱦᱮᱱ ᱠᱷᱟᱱ ᱟᱠᱚ ᱪᱮᱛᱟᱱ ᱨᱮ ᱯᱨᱮᱥᱚᱨ ᱵᱟᱝ ᱛᱟᱦᱮᱱᱟ ᱡᱮ ᱯᱨᱚᱵᱞᱮᱢ ᱫᱩᱱᱤᱭᱟᱹ ᱨᱮ ᱜᱷᱚᱴᱟᱜ ᱠᱟᱱᱟ, ᱜᱷᱚᱴᱟᱣ ᱦᱚᱪᱚᱱᱚᱜ, ᱠᱮᱥ ᱟᱹᱜᱩ ᱠᱟᱛᱮ ᱟᱞᱚᱯᱮ ᱦᱤᱡᱩᱜ ᱢᱟ᱾ ᱩᱱᱠᱩ ᱫᱚ ᱡᱟᱹᱯᱤᱫ ᱡᱟᱹᱯᱤᱫ ᱛᱮ ᱫᱚᱨᱢᱟ ᱦᱟᱛᱟᱣ ᱥᱟᱱᱟᱭᱮᱫ ᱠᱚᱣᱟ ᱵᱤᱱ ᱠᱟᱹᱢᱤ ᱛᱮ᱾ ᱛᱚ ᱚᱱᱮ ᱚᱱᱟ ᱠᱷᱟᱹᱛᱤᱨ ᱤᱧ ᱫᱚᱠᱚ ᱵᱷᱮᱡᱟ ᱨᱩᱣᱟᱹᱲᱤᱧ ᱛᱟᱦᱮᱸᱫ᱾ ᱱᱚᱣᱟ ᱢᱟ ᱯᱩᱭᱞᱩ ᱜᱷᱚᱴᱚᱱᱟ᱾ ᱫᱚᱥᱟᱨ ᱜᱷᱚᱴᱚᱱᱟ, ᱤᱧ ᱢᱤᱫᱴᱟᱝ ᱠᱮᱥ ᱤᱫᱤ ᱠᱟᱛᱮᱫ ᱜᱤᱧ ᱪᱟᱞᱟᱣ ᱞᱮᱱᱟ, ᱢᱤᱫᱴᱟᱝ ᱠᱚᱢᱯᱞᱮᱱᱴ ᱤᱫᱤ ᱠᱟᱛᱮᱫ ᱮᱴᱠᱮᱴᱚᱬᱮᱧ ᱵᱩᱡᱷᱟᱹᱣ ᱞᱮᱜᱼᱟ᱾ ᱡᱚᱠᱷᱚᱱ ᱠᱚᱢᱯᱞᱮᱱᱴ ᱤᱫᱤ ᱠᱟᱛᱮᱫ ᱤᱧ ᱪᱟᱞᱟᱣᱮᱱᱟ, FIR ᱦᱚᱸᱧ ᱚᱞ ᱠᱮᱜᱼᱟ, FIR ᱦᱚᱸᱠᱚ ᱫᱚᱦᱚ ᱠᱮᱜᱼᱟ᱾ FIR ᱫᱚᱦᱚ ᱛᱟᱭᱚᱢ ᱡᱚᱠᱷᱚᱱ FIR ᱠᱚᱯᱤᱧ ᱠᱚᱭ ᱠᱮᱫ ᱠᱚᱣᱟ, ᱩᱱᱠᱩ ᱠᱚ ᱞᱟᱹᱭ ᱠᱮᱜᱼᱟ, "ᱛᱮᱦᱮᱧ ᱫᱚ ᱵᱟᱝᱟ, ᱜᱟᱯᱟ ᱦᱤᱡᱩᱜ ᱢᱮ᱾" ᱴᱷᱤᱠ ᱜᱮᱭᱟ, ᱛᱚᱵᱮ ᱜᱟᱯᱟᱧ ᱦᱤᱡᱩᱜᱼᱟ᱾ ᱨᱩᱣᱟᱹᱲ ᱮᱱᱟ, ᱯᱩᱞᱤᱥ ᱠᱚ ᱞᱟᱹᱭᱮᱜᱼᱟ ᱥᱮ, ᱠᱟᱛᱷᱟ ᱢᱟ ᱟᱸᱡᱚᱢ ᱫᱚᱨᱠᱟᱨ᱾ ᱛᱟᱨᱯᱚᱨᱮ ᱢᱤᱫ ᱫᱤᱱ ᱯᱚᱨᱮ ᱡᱚᱠᱷᱚᱱᱤᱧ ᱪᱟᱞᱟᱣᱮᱱᱟ, ᱮᱱ ᱦᱤᱞᱳᱜ ᱠᱚ ᱞᱟᱹᱭᱮᱜᱼᱟ, "FIR ᱮᱢ ᱮᱢ ᱞᱮᱜᱼᱟ?" "ᱛᱤᱥᱚᱜ ᱮᱢ ᱮᱢ ᱞᱮᱜᱼᱟ?" ᱤᱧᱤᱧ ᱞᱟᱹᱭᱮᱜᱼᱟ, "ᱦᱚᱞᱟᱧ ᱮᱢ ᱞᱮᱜᱼᱟ᱾" ᱟᱫᱚ ᱠᱚ ᱯᱟᱱᱛᱮᱭᱟ, ᱚᱱᱟ FIR ᱚᱠᱟᱨᱮ ᱨᱮᱡᱤᱥᱴᱟᱨ ᱮᱱᱟ, ᱚᱱᱟ ᱦᱚᱸ ᱵᱟᱹᱱᱩᱜᱼᱟ, ᱚᱱᱟ ᱦᱚᱸ ᱵᱟᱹᱱᱩᱜᱼᱟ᱾ ᱚᱱᱟ ᱠᱚ ᱧᱮᱞ ᱠᱮᱜᱼᱟ, ᱵᱟᱹᱱᱩᱜ ᱠᱟᱜᱼᱟ᱾ ᱟᱹᱰᱤ ᱟᱥᱪᱚᱨᱡᱚ ᱠᱟᱛᱷᱟ, ᱱᱚᱰᱮᱧ ᱚᱞ ᱞᱮᱜᱼᱟ, ᱚᱠᱚᱭᱮᱢ ᱚᱞ ᱦᱚᱪᱚ ᱞᱮᱫᱟ? ᱩᱱᱤ ᱚᱠᱚᱭ, ᱩᱱᱤᱭᱟᱜ ᱧᱩᱛᱩᱢ ᱢᱟ ᱵᱟᱹᱧ ᱵᱟᱰᱟᱭ ᱛᱟᱦᱮᱸᱫ᱾ ᱟᱫᱚᱧ ᱞᱟᱹᱭᱮᱜᱼᱟ, ᱦᱮᱸᱫᱮ ᱦᱮᱸᱫᱮ ᱦᱚᱲ ᱢᱤᱫᱴᱟᱝ ᱱᱚᱰᱮ ᱫᱩᱲᱩᱵ ᱞᱮᱱᱟᱭ᱾ ᱟᱫᱚ ᱠᱚ ᱞᱟᱹᱭᱮᱜᱼᱟ, ᱩᱱᱤ ᱯᱟᱞᱮ᱾ ᱟᱫᱚ ᱩᱱᱤ ᱚᱸᱰᱮ ᱟᱹᱪᱩᱨ ᱵᱟᱲᱟᱜ ᱠᱟᱱᱟᱭ, ᱠᱩᱞᱤ ᱠᱮᱫᱮᱭᱟᱹᱧ, "FIR ᱦᱚᱞᱟᱧ ᱚᱞ ᱞᱮᱫ ᱫᱚ ᱚᱠᱟᱨᱮ? ᱢᱟᱥᱮ, ᱢᱟᱥᱮ, ᱚᱠᱟᱨᱮᱢ ᱚᱞ ᱞᱮᱜᱼᱟ?" ᱚᱱᱟ ᱠᱷᱟᱛᱟ ᱠᱚᱭ ᱚᱴᱟᱜ ᱵᱟᱲᱟ ᱠᱮᱜᱼᱟ, ᱵᱟᱹᱧ ᱧᱟᱢ ᱞᱮᱜᱼᱟ᱾ ᱮᱴᱟᱜ ᱠᱷᱟᱛᱟ ᱨᱮ ᱚᱞ ᱞᱮᱜᱼᱟᱭ ᱥᱮ ᱚᱱᱟ ᱨᱮ, ᱥᱮ ᱚᱱᱟ ᱫᱚ ᱠᱷᱟᱹᱞᱤ ᱜᱮ ᱚᱞ ᱞᱮᱜᱼᱟᱭ, ᱡᱚᱠᱷᱚᱱᱮ ᱞᱟᱹᱭᱮᱜᱼᱟᱭ, ᱱᱩᱭ ᱫᱚ ᱪᱮᱫ ᱠᱚᱢᱯᱞᱮᱱ ᱟᱹᱜᱩ ᱠᱟᱛᱮ ᱦᱮᱡ ᱠᱚᱜᱼᱟᱭ᱾ ᱚᱱᱟ ᱠᱷᱟᱹᱛᱤᱨ ᱯᱟᱞᱮ ᱠᱚ ᱨᱤᱡᱮᱠᱴ ᱠᱮᱜᱼᱟ ᱥᱮ ᱠᱚ ᱪᱟᱯᱟᱱ ᱜᱤᱰᱤ ᱠᱮᱜᱼᱟ᱾ ᱵᱟᱠᱚ ᱮᱢᱟᱫᱤᱧᱟ, FIR copy ᱵᱟᱠᱚ ᱮᱢᱟᱫᱤᱧᱟ᱾ ᱟᱪᱪᱷᱟ, ᱤᱧ ᱞᱟᱹᱭᱟᱹᱧ, ᱦᱟᱯᱮ IIC ᱥᱟᱞᱟᱜ ᱫᱮᱠᱷᱟ ᱠᱟᱛᱮ ᱤᱧ ᱪᱟᱞᱟᱜᱼᱟ᱾ ᱤᱱᱟᱹ ᱯᱚᱨᱮᱧ ᱢᱮᱛᱟᱜ ᱠᱚᱣᱟ, ᱤᱧ ᱫᱚ ᱥᱟᱨ ᱥᱟᱞᱟᱜ ᱤᱧ ᱫᱮᱠᱷᱟᱜᱼᱟ᱾ ᱞᱟᱹᱭ ᱟᱠᱚ, "ᱚᱸᱰᱮ ᱫᱩᱲᱩᱵ ᱦᱟᱛᱟᱲᱚᱜ ᱢᱮ᱾" ᱫᱩᱲᱩᱵ ᱮᱱᱟᱹᱧ ᱢᱤᱫᱴᱟᱝ ᱨᱮᱥᱴ ᱨᱩᱢ ᱨᱮ᱾ ᱥᱟᱨ ᱮ ᱞᱟᱹᱭ ᱟᱠᱚ, "ᱦᱟᱯᱮ ᱦᱮᱡ ᱞᱮᱱ ᱜᱮ ᱦᱟᱸᱜ, ᱫᱮᱠᱷᱟᱜ ᱢᱮ᱾" ᱫᱩᱲᱩᱵ ᱮᱱᱟᱹᱧ, 2 ᱜᱷᱚᱱᱴᱟ ᱜᱟᱱᱤᱧ ᱫᱩᱲᱩᱵ ᱮᱱᱟ᱾ ᱥᱟᱨ ᱮ ᱦᱮᱡ ᱟᱠᱟᱱᱟᱭ ᱥᱮ ᱵᱟᱝᱟ, ᱤᱧ ᱢᱟᱠᱚ ᱢᱤᱛᱟᱹᱧ ᱠᱟᱱ ᱵᱟᱹᱱᱩᱜ ᱮᱭᱟ᱾ ᱞᱟᱥᱴ ᱨᱮ ᱟᱹᱲᱤᱥ ᱟᱛᱮ ᱤᱧ ᱨᱩᱣᱟᱹᱲ ᱦᱮᱡ ᱮᱱᱟ᱾ ᱨᱮᱸᱜᱮᱡ ᱛᱤᱧ ᱛᱟᱦᱮᱸ ᱠᱟᱱᱟ 2-3 ᱜᱷᱚᱱᱴᱟ, ᱟᱫᱚ 10ᱴᱟ ᱠᱚᱥᱮᱫ ᱤᱧ ᱪᱟᱞᱟᱣ ᱟᱠᱟᱱᱟ, ᱜᱩᱴᱮ 2ᱴᱟ ᱠᱚᱥᱮᱫ ᱤᱧ ᱨᱩᱣᱟᱹᱲ ᱠᱟᱱᱟ᱾ ᱟᱫᱚ ᱟᱹᱲᱤᱥ ᱛᱤᱧ ᱨᱩᱣᱟᱹᱲ ᱦᱮᱡ ᱮᱱᱟ, ᱞᱟᱹᱭ, "ᱦᱮᱥ, ᱵᱟᱹᱧ ᱠᱮᱥᱟ᱾ ᱱᱩᱠᱩ ᱢᱟ ᱠᱟᱛᱷᱟ ᱜᱮ ᱵᱟᱠᱚ ᱟᱸᱡᱚᱢᱮᱜᱼᱟ, FIR ᱢᱤᱫᱴᱟᱝ ᱵᱟᱠᱚ ᱨᱮᱡᱤᱥᱴᱟᱨᱮᱜᱼᱟ᱾ ᱟᱨ ᱡᱩᱫᱤ ᱦᱚᱞᱟᱧ ᱚᱞ ᱦᱚᱴᱚ ᱞᱮᱜᱼᱟ, ᱚᱱᱟ FIR copy ᱵᱟᱠᱚ ᱤᱢᱟᱹᱧ ᱠᱟᱱᱟ, ᱟᱨ ᱚᱠᱟᱨᱮᱧ ᱨᱮᱡᱤᱥᱴᱟᱨ ᱞᱮᱜᱼᱟ, ᱚᱱᱟ ᱠᱷᱟᱛᱟ ᱦᱚᱸ ᱵᱟᱹᱱᱩᱜᱼᱟ᱾" ᱛᱚ ᱱᱚᱜᱼᱚ ᱱᱚᱝᱠᱟ ᱵᱤᱦᱮᱵᱤᱭᱚᱨ, ᱪᱮᱫ ᱱᱚᱣᱟ ᱫᱚ, ᱪᱮᱫ ᱪᱟᱹᱞᱩ ᱟᱠᱟᱱᱟ? ᱟᱯᱮ ᱫᱚ ᱪᱤᱞᱤ ᱯᱮ ᱢᱚᱱᱮᱜ ᱠᱟᱱᱟ? ᱥᱟᱫᱷᱟᱨᱚᱱ ᱡᱚᱱᱛᱟ, ᱟᱢ ᱟᱫᱢᱤ ᱪᱟᱞᱟᱜ ᱠᱟᱱᱟ, ᱟᱯᱮ ᱩᱱᱤ ᱦᱮᱞᱯ ᱠᱟᱛᱷᱟ ᱥᱮ ᱪᱮᱫ ᱮᱢ ᱪᱤᱠᱟᱹ ᱠᱟᱱᱟ ᱪᱮᱫ ᱵᱟᱝ, ᱵᱟᱠᱚ ᱦᱟᱛᱟᱣ ᱞᱮᱜᱼᱟ, ᱱᱚᱨᱢᱟᱞ᱾ ᱛᱚᱵᱮ ᱫᱚ ᱤᱧᱟᱹᱜ ᱠᱮᱥ ᱢᱟ ᱚᱱᱮ ᱚᱱᱠᱟ᱾ ᱛᱚ ᱩᱱᱤ ᱢᱟ ᱠᱟᱹᱴᱤᱡ ᱮ ᱡᱳᱨ ᱫᱷᱟᱨᱟ ᱦᱟᱸᱜ ᱮ ᱨᱚᱲ ᱠᱟᱜᱼᱟᱭ, ᱩᱱᱤ ᱞᱟᱹᱭᱮᱜᱼᱟ ᱠᱚ ᱵᱩᱞ ᱧᱚᱜ ᱞᱮᱱᱟᱭ, ᱵᱩᱞ ᱦᱚᱪᱚᱱᱚᱜ, ᱵᱩᱞ ᱦᱚᱪᱚᱱᱚᱜ, ᱵᱩᱞ ᱦᱚᱲᱟᱜ ᱫᱚ ᱚᱥᱩᱵᱤᱫᱷᱟ ᱵᱟᱝ ᱦᱩᱭᱩᱜ ᱠᱟᱱᱟ᱾ ᱵᱩᱞ ᱦᱚᱲ ᱢᱤᱫᱴᱮᱱ ᱡᱟᱸᱜᱟ ᱠᱚ ᱢᱟᱜ ᱛᱚᱯᱟᱜ ᱠᱟᱛᱮ ᱩᱱᱤ ᱠᱚᱢᱯᱞᱮᱱ ᱚᱞᱮ ᱪᱟᱞᱟᱜᱼᱟ, ᱟᱢ ᱫᱚ ᱵᱟᱢ ᱚᱞ ᱛᱟᱭᱟ, ᱟᱢ ᱫᱚᱢ ᱵᱩᱞ ᱟᱠᱟᱱᱟ, ᱵᱟᱞᱮ ᱚᱞ ᱛᱟᱢᱟ, ᱚᱱᱠᱟ ᱱᱤᱭᱚᱢ ᱢᱮᱱᱟᱜᱼᱟ, ᱟᱞᱚᱯᱮ ᱦᱤᱡᱩᱜᱼᱟ ᱵᱩᱞ ᱦᱚᱲ ᱫᱚ᱾ ᱛᱚ ᱚᱱᱮ ᱚᱱᱠᱟ ᱠᱟᱛᱷᱟ, ᱩᱱᱤ ᱵᱩᱞ ᱮᱱᱮ ᱡᱟᱦᱟᱸᱭᱮᱱᱮ, ᱟᱨᱦᱚᱸ CCTV footage ᱨᱮᱠᱚ ᱫᱮᱠᱷᱟᱣᱮᱜᱼᱟ, ᱵᱟᱨ ᱨᱮ ᱩᱱᱤ ᱧᱩᱭᱮᱫ ᱛᱟᱦᱮᱸᱫ ᱯᱟᱹᱨᱣᱟᱹ, ᱡᱟᱦᱟᱸ ᱨᱮᱜᱮ ᱧᱩ ᱠᱮᱫ, ᱵᱩᱞ ᱦᱚᱪᱚᱱᱮ, ᱮᱱᱮᱡ ᱠᱮᱫ, ᱥᱮᱨᱮᱧ ᱠᱮᱫ, ᱵᱟᱦᱨᱮ ᱨᱮ ᱡᱟᱦᱟᱱᱟᱜ ᱜᱮ ᱪᱤᱠᱟᱹ ᱠᱮᱫ, ᱩᱱᱤ ᱛᱚ ᱢᱟᱹᱱᱢᱤ ᱠᱟᱱᱟᱭ, ᱩᱱᱤᱭᱟᱜ ᱮᱴᱠᱮᱴᱚᱬᱮ ᱦᱩᱭ ᱟᱠᱟᱱᱟ, ᱠᱚᱢᱯᱞᱮᱱ ᱚᱞᱮ ᱦᱮᱡ ᱟᱠᱟᱱᱟ, ᱛᱚ ᱩᱱᱤᱭᱟᱜ ᱠᱚᱢᱯᱞᱮᱱ ᱦᱟᱛᱟᱣ ᱠᱟᱛᱷᱟ ᱥᱮ, ᱚᱱᱮ ᱚᱱᱟ ᱪᱮᱫᱟᱜ ᱵᱟᱯᱮ ᱦᱟᱛᱟᱣ ᱞᱮᱫ? ᱦᱟᱛᱟᱣ ᱯᱚᱨᱮ ᱡᱟᱦᱟᱱᱟᱜ ᱛᱟᱭᱚᱢ ᱵᱤᱫᱟᱹᱞ ᱦᱩᱭ ᱠᱚᱜᱼᱟ ᱡᱟᱦᱟᱸ, ᱟᱨ ᱩᱱᱤ ᱡᱳᱨ ᱛᱮ ᱨᱚᱲᱮᱫ ᱠᱷᱟᱱ ᱟᱯᱮ ᱦᱟᱹᱥᱩᱭᱮᱫ ᱯᱮᱭᱟ, ᱟᱯᱮ ᱚᱯᱚᱢᱟᱱ ᱯᱮ ᱵᱩᱡᱷᱟᱹᱣᱮᱫᱼᱟ, ᱚᱱᱟ ᱠᱷᱟᱹᱛᱤᱨ ᱩᱱᱤ ᱡᱮᱞ ᱨᱮᱯᱮ ᱥᱟᱢᱵᱟᱣᱮᱭᱟ᱾ ᱟᱯᱮ ᱩᱞᱴᱟᱹ ᱟᱡ ᱪᱮᱛᱟᱱ ᱨᱮᱯᱮ ᱠᱮᱥᱮᱜᱼᱟ᱾ ᱟᱡᱟᱜ ᱠᱮᱥ ᱫᱚ ᱛᱚᱵᱮ ᱚᱠᱚᱭ ᱦᱟᱛᱟᱣᱟ? ᱟᱯᱮ ᱡᱩᱫᱤ ᱟᱡ ᱯᱮ ᱠᱮᱥᱮᱭᱟ, ᱛᱚ ᱟᱡᱟᱜ ᱟᱡ ᱡᱮ ᱮᱴᱠᱮᱴᱚᱬᱮ ᱵᱩᱡᱷᱟᱹᱣ ᱠᱟᱜᱼᱟᱭ, ᱠᱚᱢᱯᱞᱮᱱ ᱤᱫᱤ ᱠᱟᱛᱮ ᱪᱟᱞᱟᱣ ᱞᱮᱱᱟᱭ, ᱩᱱᱤᱭᱟᱜ ᱠᱮᱥ ᱫᱚ ᱚᱠᱚᱭ ᱞᱟᱹᱲᱦᱟᱹᱭᱟ, ᱚᱠᱚᱭ ᱦᱟᱛᱟᱣᱟᱭ, ᱩᱱᱤ ᱫᱚ ᱚᱠᱚᱭ ᱨᱮᱡᱤᱥᱴᱟᱨᱟ? ᱠᱟᱛᱷᱟ ᱫᱚ ᱦᱩᱭᱩᱜ ᱠᱟᱱᱟ ᱱᱚᱜᱼᱚ ᱱᱚᱣᱟ ᱟᱹᱰᱤᱜᱟᱱ ᱮᱴᱠᱮᱴᱚᱬᱮ ᱱᱚᱝᱠᱟ ᱫᱩᱱᱤᱭᱟᱹ ᱨᱮ ᱦᱩᱭᱩᱜ ᱠᱟᱱᱟ, ᱢᱮᱱᱠᱷᱟᱱ ᱟᱵᱚ ᱵᱟᱵᱚᱱ ᱥᱚᱫᱚᱨ ᱫᱟᱲᱮᱭᱟᱜ ᱠᱟᱱᱟ, ᱵᱟᱵᱚᱱ ᱞᱟᱹᱭ ᱫᱟᱲᱮᱭᱟᱜ ᱠᱟᱱᱟ᱾ ᱥᱟᱫᱷᱟᱨᱚᱱ ᱡᱚᱱᱛᱟ ᱫᱚ ᱱᱚᱣᱟ ᱠᱚ ᱵᱤᱥᱚᱭ ᱫᱚ ᱡᱟᱹᱥᱛᱤ ᱵᱟᱠᱚ ᱪᱚᱨᱪᱟᱭᱟ᱾ ᱡᱟᱦᱟᱸᱭ ᱠᱚ ᱠᱟᱹᱴᱤᱡ ᱦᱟᱭ ᱯᱷᱟᱭ, ᱩᱱᱤ ᱠᱩᱲᱤ ᱫᱚ ᱠᱟᱹᱴᱤᱡ ᱦᱟᱭ ᱯᱷᱟᱭ ᱛᱟᱦᱮᱸ ᱠᱟᱱᱟᱭ, ᱟᱡ ᱵᱟᱵᱟ ᱦᱚᱸ ᱟᱨᱢᱤ ᱨᱮ ᱥᱮ ᱚᱠᱟᱨᱮ ᱛᱟᱦᱮᱸ ᱠᱟᱱᱟ, ᱚᱱᱟ ᱠᱷᱟᱹᱛᱤᱨ ᱩᱱᱤ ᱴᱷᱮᱡ ᱵᱚᱛᱚᱨ ᱵᱟᱝ ᱛᱟᱦᱮᱸ ᱠᱟᱱᱟ, ᱚᱱᱟ ᱠᱷᱟᱹᱛᱤᱨ ᱯᱩᱞᱤᱥ ᱠᱚ ᱥᱟᱞᱟᱜ ᱮ ᱞᱟᱹᱲᱦᱟᱹᱭ ᱞᱮᱫᱟᱭ᱾ ᱩᱱᱤ ᱵᱟᱨ ᱯᱮ ᱯᱚᱫ ᱠᱟᱛᱷᱟᱭ ᱨᱚᱲᱮᱫ ᱛᱟᱦᱮᱸᱫ ᱟᱭ, ᱵᱟᱭ ᱵᱚᱛᱚᱨ ᱟᱠᱚ ᱠᱟᱱ ᱛᱟᱦᱮᱸᱫ᱾ ᱟᱨ ᱟᱯᱱᱟᱨ ᱡᱮ ᱵᱟᱨ ᱯᱮ ᱯᱚᱫᱮᱢ ᱞᱟᱹᱭᱟ, ᱵᱟᱨ ᱫᱷᱟᱣ ᱫᱟᱞ ᱢᱮᱛᱮ ᱡᱮᱞ ᱨᱮ ᱥᱟᱢᱵᱟᱣ ᱜᱚᱫ ᱠᱟᱢᱟᱭ, ᱥᱤᱫᱷᱟᱹᱢ ᱛᱟᱦᱮᱸ ᱠᱚᱜᱼᱟ, ᱟᱫᱚ ᱟᱢᱨᱮᱱ ᱚᱲᱟᱜ ᱦᱚᱲ ᱠᱚ ᱪᱟᱞᱟᱜ ᱨᱮᱦᱚᱸ ᱵᱮᱞ ᱯᱷᱮᱞ ᱵᱟᱝ ᱧᱟᱢᱚᱜᱼᱟ᱾ ᱛᱚ ᱱᱚᱰᱮ ᱠᱷᱚᱡ ᱵᱟᱰᱟᱭᱚᱜ ᱠᱟᱱᱟ ᱮᱠᱪᱩᱭᱮᱞᱤ ᱵᱷᱩᱞ ᱫᱚ ᱯᱩᱞᱤᱥᱟᱜ ᱜᱮ, ᱩᱱᱤᱭᱟᱜ, ᱩᱱᱤ ᱠᱩᱲᱤᱭᱟᱜ ᱫᱚ ᱛᱟᱭᱚᱢ ᱛᱮ, ᱯᱩᱭᱞᱩ ᱵᱷᱩᱞ ᱫᱚ ᱯᱩᱞᱤᱥᱟᱜ᱾ ᱤᱧ ᱥᱟᱞᱟᱜ ᱚᱱᱠᱟ ᱜᱷᱚᱴᱚᱱᱟ ᱜᱷᱚᱴᱟᱣ ᱠᱟᱱᱟ, ᱤᱧ ᱢᱟ ᱥᱤᱫᱷᱟᱹᱧ ᱞᱟᱹᱭᱟ ᱯᱩᱞᱤᱥᱟᱜ ᱵᱷᱩᱞ᱾ ᱟᱨ ᱫᱚ ᱦᱚᱲ ᱫᱚ ᱪᱮᱫ ᱠᱚ ᱞᱟᱹᱭᱟ? ᱩᱱᱤ ᱠᱩᱲᱤ ᱡᱟᱦᱟᱸ ᱞᱮᱠᱟᱱᱤᱡ ᱜᱮ ᱦᱩᱭ ᱠᱚᱜ, ᱡᱟᱦᱟᱸ ᱛᱤᱱᱟᱹᱜ ᱜᱮ ᱵᱷᱩᱞ ᱠᱟᱜᱼᱟᱭ, ᱢᱮᱱᱠᱷᱟᱱ ᱠᱚᱢᱯᱞᱮᱱ ᱤᱫᱤ ᱠᱟᱛᱮ ᱪᱟᱞᱟᱣ ᱟᱠᱟᱱ ᱢᱟᱱᱮ ᱩᱱᱤᱭᱟᱜ ᱠᱚᱢᱯᱞᱮᱱ ᱦᱟᱛᱟᱣ ᱫᱚᱨᱠᱟᱨ ᱛᱟᱦᱮᱸ ᱠᱟᱱᱟ᱾ ᱱᱚᱜᱼᱚᱭ ᱱᱚᱝᱠᱟ ᱫᱩᱱᱤᱭᱟᱹ ᱨᱮ ᱯᱩᱞᱤᱥ ᱥᱴᱮᱥᱚᱱ ᱨᱮ ᱪᱟᱹᱞᱩ ᱟᱠᱟᱱᱟ᱾ ᱛᱚ ᱜᱟᱛᱮ ᱠᱚ, ᱱᱚᱜᱼᱚᱭ ᱱᱚᱣᱟ ᱠᱚᱜᱮ ᱮᱴᱠᱮᱴᱚᱬᱮ ᱠᱟᱹᱴᱤᱡ ᱤᱧ ᱵᱩᱡᱷᱟᱹᱣ ᱠᱮᱜᱼᱟ᱾ ᱩᱲᱤᱥᱥᱟ ᱨᱮ ᱟᱹᱰᱤᱜᱟᱱ ᱵᱷᱟᱭᱨᱟᱞᱚᱜ ᱠᱟᱱᱟ ᱚᱱᱟ ᱱᱤᱭᱩᱡᱽ, ᱡᱟᱦᱟᱸ ᱫᱚ ᱵᱷᱩᱵᱽᱱᱮᱥᱚᱨ ᱨᱮᱱᱟᱜ ᱵᱷᱚᱨᱚᱛᱯᱩᱨ ᱯᱩᱞᱤᱥ ᱥᱴᱮᱥᱚᱱ ᱨᱮ ᱜᱷᱚᱴᱚᱱᱟ ᱜᱷᱚᱴᱟᱣ ᱟᱠᱟᱱᱟ᱾ ᱜᱚᱴᱟ ᱥᱟᱨᱟ ᱫᱤᱥᱚᱢ ᱨᱮᱠᱚ ᱪᱚᱨᱪᱟᱭᱮᱜᱼᱟ᱾ ᱛᱚ ᱚᱱᱟ ᱠᱷᱟᱹᱛᱤᱨ ᱥᱳᱥᱟᱞ ᱢᱤᱰᱤᱭᱟ ᱨᱮ ᱤᱧᱟᱹᱜ ᱢᱚᱛᱚ ᱫᱚᱦᱚ ᱵᱟᱠᱷᱨᱟ ᱱᱚᱣᱟ ᱵᱷᱤᱰᱤᱭᱳᱧ ᱵᱮᱱᱟᱣ ᱠᱮᱜᱼᱟ᱾ ᱛᱚ ᱴᱷᱤᱠ ᱜᱮᱭᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾